ᱱᱤᱛᱚᱜ ᱫᱚ ᱟᱨ ᱢᱤᱫ ᱪᱷᱚᱴ ᱦᱚᱸ ᱥᱟᱱᱟᱢ ᱠᱚᱵᱚᱱ ᱵᱟᱲᱟᱭᱟ ᱵᱷᱟᱞᱮ ᱜᱮ, ᱟᱹᱰᱤ ᱜᱮ ᱜᱚᱨᱚᱵᱽ ᱨᱮᱭᱟᱜ ᱠᱟᱛᱷᱟ᱾ ᱟᱵᱚ ᱥᱟᱱᱛᱟᱲ ᱡᱟᱹᱛᱤ ᱠᱷᱚᱱ, ᱟᱵᱚ ᱥᱟᱱᱛᱟᱲ ᱥᱟᱶᱛᱟ ᱠᱷᱚᱱ ᱡᱟᱦᱟᱸᱭ ᱯᱳᱭᱞᱳ ᱵᱷᱤᱥᱤ, ᱢᱟᱱᱮ ᱵᱷᱟᱭᱤᱥ ᱪᱟᱱᱥᱮᱞᱚᱨ, ᱵᱤᱥᱥᱚᱵᱷᱟᱨᱚᱛᱤ ᱤᱭᱩᱱᱤᱵᱷᱟᱨᱥᱤᱴᱤ ᱨᱮ ᱵᱷᱟᱭᱤᱥ ᱪᱟᱱᱥᱮᱞᱚᱨ ᱨᱮᱭᱟᱜ ᱢᱟᱹᱱ ᱢᱟᱹᱪᱤ ᱦᱟᱢᱮᱴ ᱟᱠᱟᱫ ᱛᱟᱵᱚᱱᱟ, ᱩᱱᱤ ᱦᱚᱸᱵᱚᱱ ᱥᱟᱨᱦᱟᱣᱮᱭᱟ, ᱰᱚᱠᱴᱚᱨ ᱵᱤᱱᱚᱭ ᱠᱩᱢᱟᱨ ᱥᱚᱨᱮᱱ᱾ ᱟᱫᱚ ᱡᱟᱦᱟᱸ ᱜᱮ ᱦᱩᱭᱮᱱ, ᱫᱟᱜ ᱡᱟᱹᱲᱤ ᱠᱷᱟᱹᱛᱤᱨ ᱟᱵᱚ ᱫᱤᱱ ᱠᱚᱵᱚᱱ ᱯᱟᱞᱴᱟᱣ ᱠᱮᱫᱟ᱾ ᱱᱚᱣᱟ ᱫᱤᱱ ᱠᱚ ᱯᱟᱞᱴᱟᱣ ᱠᱷᱟᱹᱛᱤᱨ ᱟᱵᱚᱨᱮᱱ ᱜᱚᱨᱚᱵᱽ ᱰᱚᱠᱴᱚᱨ ᱵᱤᱱᱚᱭ ᱠᱩᱢᱟᱨ ᱥᱚᱨᱮᱱᱟᱜ ᱢᱤᱫᱴᱟᱝ ᱯᱨᱳᱜᱨᱟᱢ ᱛᱮᱦᱮᱧ ᱢᱮᱱᱟᱜᱼᱟ, ᱚᱱᱟ ᱠᱷᱟᱹᱛᱤᱨ ᱱᱚᱰᱮ ᱵᱟᱭ ᱥᱮᱴᱮᱨ ᱫᱟᱲᱮ ᱠᱟᱫᱟ᱾ ᱮᱱᱦᱚᱸ ᱟᱵᱚ ᱱᱚᱣᱟ ᱥᱟᱨᱦᱟᱣ ᱫᱚᱵᱚᱱ ᱪᱟᱞᱟᱭᱟ, ᱚᱱᱟ ᱥᱟᱨᱦᱟᱣᱱᱟ ᱟᱵᱚ ᱛᱟᱭᱚᱢ ᱛᱮᱵᱚᱱ ᱥᱮᱴᱮᱨᱟᱭᱟ᱾ ᱟᱫᱚ ᱠᱷᱟᱱ ᱱᱚᱣᱟ ᱥᱟᱨᱦᱟᱣᱱᱟ ᱟᱛᱟᱝ ᱞᱟᱹᱜᱤᱫ ᱤᱧ ᱱᱮᱦᱚᱨᱟᱭᱟ, ᱵᱳᱞᱯᱩᱨ ᱠᱷᱚᱱ ᱥᱮᱴᱮᱨ ᱟᱠᱟᱱᱟ ᱚᱱᱚᱞᱤᱭᱟᱹ ᱥᱤᱵᱩ ᱥᱚᱨᱮᱱ᱾ ᱥᱤᱵᱩ ᱥᱚᱨᱮᱱ, ᱟᱢ ᱴᱷᱮᱱ ᱱᱮᱦᱚᱨ, ᱫᱮᱞᱟ ᱱᱚᱰᱮ ᱦᱤᱡᱩᱜ ᱛᱟᱵᱚᱱ ᱢᱮ᱾ ᱱᱚᱰᱮ ᱟᱵᱚᱨᱮᱱ ᱰᱚᱠᱴᱚᱨ ᱵᱤᱱᱚᱭ ᱠᱩᱢᱟᱨ ᱥᱚᱨᱮᱱᱟᱜ ᱱᱚᱣᱟ ᱥᱟᱨᱦᱟᱣᱱᱟ, ᱥᱟᱨᱦᱟᱣ ᱥᱟᱠᱟᱢ ᱟᱛᱟᱝ ᱛᱟᱵᱚᱱ ᱢᱮ᱾ ᱟᱨ ᱱᱚᱣᱟ ᱥᱟᱨᱦᱟᱣᱱᱟ ᱫᱚᱭ ᱪᱟᱞᱟ ᱟᱵᱚ ᱱᱤᱛᱚᱜ ᱨᱮᱱ ᱯᱮᱲᱟ ᱢᱟᱨᱮ ᱚᱱᱚᱞᱤᱭᱟᱹ ᱦᱚᱨᱤᱯᱚᱫᱚ ᱢᱩᱨᱢᱩ᱾ ᱱᱤᱛᱚᱜ ᱡᱟᱦᱟᱸ ᱥᱟᱨᱦᱟᱣ ᱥᱟᱠᱟᱢ ᱵᱚᱱ ᱪᱟᱞ ᱮᱫᱟ, ᱱᱚᱣᱟ ᱥᱟᱨᱦᱟᱣ ᱥᱟᱠᱟᱢ ᱮ ᱪᱟᱞ ᱛᱟᱵᱚᱱᱟ ᱢᱟᱨᱮ ᱚᱱᱚᱞᱤᱭᱟᱹ, ᱧᱩᱛᱩᱢᱟᱱ ᱚᱱᱚᱞᱤᱭᱟᱹ ᱦᱚᱨᱤᱯᱚᱫᱚ ᱢᱩᱨᱢᱩ᱾ ᱱᱚᱣᱟ ᱥᱟᱨᱦᱟᱣ ᱥᱟᱠᱟᱢ ᱫᱚ ᱰᱚᱠᱴᱚᱨ ᱵᱤᱱᱚᱭ ᱠᱩᱢᱟᱨ ᱥᱚᱨᱮᱱ, ᱡᱟᱦᱟᱸᱭ ᱫᱚ ᱥᱟᱱᱛᱟᱲ ᱥᱟᱶᱛᱟ ᱠᱷᱚᱱ ᱯᱳᱭᱞᱳ ᱵᱷᱟᱭᱤᱥ ᱪᱟᱱᱥᱮᱞᱚᱨ, ᱱᱚᱝᱠᱟᱱ ᱢᱟᱹᱱ ᱢᱟᱹᱪᱤ ᱦᱟᱢᱮᱴ ᱠᱷᱟᱹᱛᱤᱨ ᱟᱵᱚ ᱥᱟᱶᱛᱟ ᱨᱮᱭᱟᱜ ᱜᱚᱨᱚᱵᱽ, ᱚᱱᱟ ᱠᱷᱟᱹᱛᱤᱨ ᱩᱱᱤ ᱥᱟᱨᱦᱟᱣ ᱵᱚᱱ ᱪᱟᱞᱟᱭ ᱠᱟᱱᱟ᱾ ᱚᱱᱟ ᱥᱟᱨᱦᱟᱣ ᱫᱚ ᱪᱟᱞ ᱛᱟᱵᱚᱱᱟ ᱢᱟᱨᱮ ᱚᱱᱚᱞᱤᱭᱟᱹ ᱦᱚᱨᱤᱯᱚᱫᱚ ᱢᱩᱨᱢᱩ᱾ ᱱᱚᱣᱟ ᱥᱟᱨᱦᱟᱣ ᱫᱚ ᱟᱛᱟᱝ ᱛᱟᱵᱚᱱᱟ ᱵᱳᱞᱯᱩᱨ ᱠᱷᱚᱱ ᱥᱮᱴᱮᱨ ᱟᱠᱟᱱᱟ ᱟᱵᱚᱨᱮᱱ ᱜᱟᱭᱟᱱ ᱚᱱᱚᱞᱤᱭᱟᱹ ᱢᱟᱱᱚᱛᱟᱱ ᱥᱤᱵᱩ ᱥᱚᱨᱮᱱ᱾ ᱥᱟᱨᱦᱟᱣ ᱥᱟᱠᱟᱢ ᱵᱚᱱ ᱪᱟᱞ ᱠᱮᱫᱟ ᱰᱚᱠᱴᱚᱨ ᱵᱤᱱᱚᱭ ᱠᱩᱢᱟᱨ ᱥᱚᱨᱮᱱ ᱧᱩᱛᱩᱢ ᱛᱮ᱾ ᱱᱚᱣᱟ ᱥᱟᱨᱦᱟᱣ ᱥᱟᱠᱟᱢ ᱫᱚᱭ ᱪᱟᱞ ᱠᱮᱫ ᱛᱟᱵᱚᱱᱟ ᱢᱟᱨᱮ ᱚᱱᱚᱞᱤᱭᱟᱹ ᱦᱚᱨᱤᱯᱚᱫᱚ ᱢᱩᱨᱢᱩ, ᱟᱛᱟᱝ ᱠᱮᱫ ᱛᱟᱵᱚᱱᱟᱭ ᱥᱤᱵᱩ ᱥᱚᱨᱮᱱ ᱜᱟᱭᱟᱱ ᱚᱱᱚᱞᱤᱭᱟᱹ᱾ ᱟᱭᱢᱟ ᱥᱟᱨᱦᱟᱣ ᱥᱟᱱᱟᱢ ᱠᱚᱜᱮ᱾